ᱢᱤᱛᱷᱭᱟ ᱟᱨᱳᱯ ᱞᱟᱜᱟᱣ ᱠᱟᱛᱮ ᱯᱩᱱ ᱦᱚᱲ ᱟᱹᱫᱤᱵᱟᱹᱥᱤ ᱯᱩᱞᱤᱥ ᱯᱨᱚᱥᱟᱥᱚᱱᱮ ᱜᱤᱨᱚᱯ ᱠᱮᱫ ᱠᱚᱣᱟ᱾ ᱠᱮᱣᱡᱷᱚᱨ ᱢᱟᱭᱱᱤᱝ ᱮᱨᱤᱭᱟ ᱨᱤᱱ ᱟᱹᱫᱤᱵᱟᱹᱥᱤ ᱠᱚ ᱪᱮᱛᱟᱱ ᱨᱮ ᱥᱚᱨᱠᱟᱨᱟᱜ ᱱᱟᱦᱟᱪᱟᱨ᱾ ᱢᱟᱭᱱᱤᱝ ᱮᱨᱤᱭᱟ ᱨᱤᱱ ᱟᱹᱫᱤᱵᱟᱹᱥᱤ ᱠᱚ ᱱᱤᱛ ᱱᱟᱦᱟᱪᱟᱨ ᱨᱮᱠᱚ ᱥᱤᱠᱟᱨᱚᱜ ᱠᱟᱱᱟ᱾ ᱱᱚᱛᱮ ᱢᱟᱭᱤᱱᱥ ᱵᱟᱞᱟᱦᱟᱜ ᱱᱟᱦᱟᱪᱟᱨ ᱟᱨ ᱱᱚᱛᱮ ᱯᱩᱞᱤᱥ ᱯᱨᱚᱥᱟᱥᱚᱱᱟᱜ ᱱᱟᱦᱟᱪᱟᱨ᱾ ᱚᱠᱚᱭ ᱡᱩᱫᱤ ᱢᱚᱪᱟᱭ ᱠᱷᱩᱞᱟᱹᱭᱟ, ᱮᱱᱠᱷᱟᱱ ᱡᱮᱞ ᱮ ᱪᱟᱞᱟᱜᱼᱟ᱾ ᱱᱚᱝᱠᱟᱱ ᱪᱤᱛᱟᱹᱨ ᱥᱟᱢᱱᱟ ᱛᱮ ᱦᱮᱡ ᱟᱠᱟᱱᱟ ᱟᱨ ᱯᱩᱱ ᱦᱚᱲ ᱡᱮᱞ ᱠᱚ ᱵᱷᱮᱡᱟ ᱟᱠᱟᱫ ᱠᱚᱣᱟ, ᱡᱟᱦᱟᱸ ᱫᱚ ᱢᱤᱛᱷᱭᱟ ᱟᱨᱳᱯ ᱞᱟᱜᱟᱣ ᱠᱟᱛᱮᱫ᱾ ᱜᱷᱚᱴᱚᱱᱟ ᱱᱚᱣᱟ ᱫᱚ ᱠᱮᱱᱫᱩᱡᱷᱚᱨ ᱦᱚᱱᱚᱛ ᱨᱮᱱᱟᱝ ᱵᱟᱢᱮᱵᱟᱨᱤ ᱛᱷᱟᱱᱟ ᱥᱩᱨ ᱨᱮ ᱢᱮᱱᱟᱜ OMC mines, ᱡᱟᱦᱟᱸ ᱫᱚ ᱪᱟᱞᱟᱣᱮᱱ 3 ᱛᱟᱹᱨᱤᱠᱷ ᱦᱤᱞᱳᱜ ᱢᱤᱫᱴᱟᱝ ᱦᱟᱭ ᱵᱷᱳᱞᱴᱮᱡᱽ ᱵᱞᱟᱥᱴᱤᱝ ᱮ ᱵᱞᱟᱥᱴᱤᱝ ᱞᱮᱜᱼᱟ᱾ ᱟᱨ ᱚᱱᱟ ᱵᱞᱟᱥᱴᱤᱝ ᱤᱫᱤ ᱠᱟᱛᱮᱫ ᱴᱚᱞᱟ ᱯᱟᱲᱟ ᱠᱚᱨᱮ ᱯᱩᱨᱟᱹ ᱫᱷᱤᱨᱤ ᱠᱚ ᱧᱩᱨ ᱞᱮᱱᱟ᱾ ᱟᱨ ᱱᱚᱣᱟ ᱵᱞᱟᱥᱴᱤᱝ ᱫᱚ ᱥᱚᱵᱩ ᱵᱟᱲᱮ ᱱᱚᱝᱠᱟᱭ ᱵᱞᱟᱥᱴᱤᱝ ᱟᱹᱜᱩᱭᱮᱜᱼᱟ ᱢᱮᱱᱛᱮ ᱴᱚᱞᱟ ᱨᱤᱱ ᱦᱚᱲ ᱠᱚᱠᱚ ᱞᱟᱹᱭ ᱟᱹᱜᱩᱭᱮᱜᱼᱟ᱾ ᱵᱞᱟᱥᱴᱤᱝ ᱤᱫᱤ ᱠᱟᱛᱮᱫ ᱯᱩᱨᱟᱹ ᱦᱚᱲ ᱠᱚᱠᱚ ᱵᱚᱛᱚᱨ ᱪᱟᱵᱟ ᱟᱠᱟᱱᱟ᱾ ᱛᱤᱱᱨᱮ ᱚᱠᱚᱭᱟᱜ ᱵᱚᱦᱚᱜ ᱨᱮ ᱫᱷᱤᱨᱤ ᱦᱮᱡ ᱠᱟᱛᱮᱫ ᱵᱟᱡᱟᱣᱟ, ᱢᱮᱱᱠᱷᱟᱱ ᱚᱸᱰᱮ ᱜᱮᱭ ᱴᱷᱚᱯ ᱩᱛᱟᱹᱨᱚᱜᱼᱟ᱾ ᱱᱤᱭᱟᱹ ᱫᱷᱟᱣ ᱰᱟᱹᱝᱨᱤ ᱠᱚ, ᱢᱮᱨᱚᱢ ᱠᱚ ᱵᱟᱡᱟᱣ ᱠᱟᱛᱮᱫ ᱯᱩᱨᱟᱹ ᱠᱚ ᱜᱷᱟᱭᱚᱞ ᱟᱠᱟᱱᱟ ᱟᱨ ᱚᱲᱟᱜ ᱪᱮᱛᱟᱱ ᱠᱚᱨᱮ ᱵᱟᱡᱟᱣ ᱠᱟᱛᱮᱫ ᱚᱲᱟᱜ ᱠᱚᱦᱚᱸ ᱨᱟᱹᱯᱩᱫ ᱩᱛᱟᱹᱨ ᱟᱠᱟᱱᱟ᱾ ᱮᱱᱠᱷᱟᱱ ᱦᱚᱲᱟᱜ ᱪᱮᱛᱟᱱ ᱨᱮᱫᱚ ᱵᱟᱭ ᱵᱟᱡᱟᱣ ᱟᱠᱟᱱᱟ ᱱᱤᱛᱚᱜ ᱵᱷᱳᱨ᱾ ᱟᱨᱦᱚᱸ ᱦᱚᱲ ᱠᱚ ᱞᱟᱹᱭ ᱟᱠᱟᱫ ᱫᱚ ᱵᱟᱨᱚᱢᱵᱟᱨ ᱱᱚᱝᱠᱟ ᱠᱚ ᱵᱞᱟᱥᱴᱤᱝ ᱟᱹᱜᱩᱭᱮᱫᱟ, ᱢᱮᱱᱠᱷᱟᱱ ᱱᱤᱭᱟᱹ ᱫᱷᱟᱣ ᱫᱚ ᱦᱚᱲ ᱵᱟᱝ ᱠᱚ ᱥᱟᱦᱟᱣ ᱞᱮᱜᱼᱟ ᱟᱨ ᱥᱤᱫᱷᱟᱹ ᱢᱟᱭᱤᱱᱥ ᱵᱷᱤᱛᱤᱨ ᱵᱚᱞᱚ ᱠᱟᱛᱮᱫ ᱵᱷᱚᱸᱜᱟ ᱨᱚᱡᱟ ᱞᱮᱜᱼᱟ ᱠᱚ᱾ ᱥᱟᱶᱛᱮ ᱡᱟᱦᱟᱸ ᱛᱤᱱᱟᱹᱜ ᱜᱮ ᱩᱯᱚᱥᱛᱷᱤᱛ ᱚᱯᱷᱤᱥᱚᱨ ᱠᱚ ᱛᱟᱦᱮᱸ ᱠᱟᱱᱟ, ᱡᱮᱛᱮ ᱛᱷᱟᱱᱟ ᱨᱮ ᱥᱟᱵ ᱤᱫᱤ ᱠᱟᱛᱮᱫ ᱠᱚ ᱦᱟᱡᱚᱨ ᱞᱮᱫ ᱠᱚᱣᱟ᱾ ᱛᱷᱟᱱᱟ ᱨᱮᱠᱚ ᱦᱟᱡᱚᱨ ᱠᱮᱫ ᱠᱚ ᱛᱟᱭᱚᱢ ᱛᱷᱟᱱᱟ ᱵᱟᱞᱟ ᱩᱞᱴᱟᱹ ᱱᱩᱠᱩ ᱪᱮᱛᱟᱱ ᱨᱮᱜᱮ ᱠᱮᱥ ᱮ ᱞᱟᱜᱟᱣ ᱞᱮᱜᱼᱟ, ᱡᱟᱦᱟᱸ ᱫᱚ ᱚᱱᱟ ᱴᱚᱞᱟ ᱦᱚᱲ ᱨᱤᱱ ᱪᱮᱛᱟᱱ ᱨᱮᱜᱮ ᱠᱮᱥ ᱮ ᱞᱟᱜᱟᱣ ᱞᱮᱜᱼᱟ᱾ ᱛᱷᱟᱱᱟ ᱵᱟᱞᱟ ᱥᱤᱫᱷᱟᱹ ᱫᱷᱚᱢᱚᱠ ᱮᱢ ᱞᱮᱠᱟ ᱴᱚᱞᱟ ᱨᱤᱱ ᱦᱚᱲᱮ ᱢᱮᱛᱟᱫ ᱠᱚᱣᱟ ᱫᱚ, "ᱱᱤᱭᱟᱹ ᱫᱷᱟᱣ ᱤᱧ ᱟᱲᱟᱜ ᱠᱟᱯᱮ ᱠᱟᱱᱟ, ᱫᱚᱥᱟᱨ ᱫᱷᱟᱣ ᱫᱚ ᱵᱟᱹᱧ ᱟᱲᱟᱜ ᱯᱮᱭᱟ᱾" ᱢᱮᱱᱠᱷᱟᱱ ᱠᱚ ᱢᱮᱛᱟᱫ ᱫᱮᱭᱟ, "OMC ᱱᱚᱝᱠᱟᱭ ᱵᱞᱟᱥᱴᱤᱝ ᱮᱜᱼᱟ, ᱱᱚᱣᱟ ᱤᱫᱤ ᱠᱟᱛᱮ ᱫᱚ ᱟᱭᱟᱜ ᱪᱮᱛᱟᱱ ᱨᱮ ᱠᱟᱨᱡᱟᱱᱩᱥᱴᱷᱟᱱ ᱪᱮᱫᱟᱜ ᱵᱟᱢ ᱤᱫᱤᱭᱟ?" ᱢᱮᱱᱠᱷᱟᱱ ᱛᱷᱟᱱᱟ ᱵᱟᱞᱟ ᱱᱩᱠᱩ ᱜᱮ ᱫᱷᱚᱢᱚᱠ ᱞᱮᱠᱟᱭ ᱮᱢᱟᱫ ᱠᱚ ᱛᱟᱦᱮᱸ ᱫᱚ᱾ ᱟᱨ ᱤᱱᱟᱹ ᱦᱤᱞᱳᱜ ᱮ ᱟᱲᱟᱜ ᱟᱠᱟᱫ ᱠᱚᱣᱟ, ᱫᱚᱥᱟᱨ ᱦᱤᱞᱳᱜ ᱯᱩᱱ ᱦᱚᱲ ᱡᱟᱦᱟᱸ ᱫᱚ ᱚᱲᱟᱜ ᱠᱷᱚᱱᱮ ᱥᱟᱵ ᱤᱫᱤ ᱠᱮᱫ ᱠᱚᱣᱟ᱾ ᱟᱨ ᱩᱱᱠᱩ ᱯᱩᱱ ᱦᱚᱲ ᱫᱚᱠᱚ ᱦᱩᱭᱩᱜ ᱠᱟᱱᱟ ᱯᱟᱱᱰᱩ ᱪᱟᱢᱯᱤᱭᱟ, MD ᱡᱟᱭᱱᱟᱱ, ᱥᱚᱢᱟ ᱢᱩᱱᱰᱟ, ᱥᱩᱠᱨᱟ ᱥᱚᱭ᱾ ᱱᱩᱠᱩ ᱯᱩᱱ ᱦᱚᱲ ᱠᱚ ᱜᱤᱨᱚᱯ ᱮᱱ ᱛᱟᱭᱚᱢ ᱛᱷᱟᱱᱟ ᱨᱮ ᱥᱟᱭ ᱥᱟᱭ ᱥᱚᱝᱠᱷᱭᱟ ᱨᱮ ᱦᱚᱲ ᱠᱚ ᱥᱮᱴᱮᱨ ᱞᱮᱱᱟ ᱟᱨ ᱛᱷᱟᱱᱟ ᱠᱚ ᱜᱷᱮᱨᱟᱣ ᱞᱮᱜᱼᱟ᱾ ᱢᱮᱱᱠᱷᱟᱱ ᱯᱩᱞᱤᱥ ᱵᱟᱞᱟ ᱱᱩᱠᱩᱣᱟᱜ ᱠᱟᱛᱷᱟ ᱵᱟᱝ ᱮ ᱟᱸᱡᱚᱢ ᱞᱮᱜᱼᱟ᱾ ᱡᱳᱨ ᱡᱚᱵᱚᱨᱡᱚᱥᱛᱤ ᱩᱱᱠᱩᱭ ᱞᱟᱜᱟ ᱠᱟᱛᱮᱫ ᱱᱩᱠᱩ ᱯᱩᱱ ᱦᱚᱲ ᱫᱚᱥᱟᱨ ᱦᱤᱞᱳᱜ ᱠᱷᱟᱱᱮ ᱠᱳᱨᱴ ᱮ ᱯᱷᱚᱨᱣᱟᱨᱰ ᱠᱮᱫ ᱠᱚᱣᱟ ᱟᱨ ᱚᱸᱰᱮ ᱫᱚ ᱠᱩᱢᱵᱽᱲᱩ ᱠᱮᱥ ᱮᱢᱟᱱ ᱛᱮᱢᱟᱱ ᱪᱮᱫ ᱢᱤᱛᱷᱭᱟ ᱟᱨᱳᱯ ᱡᱮᱛᱮ ᱞᱟᱜᱟᱣ ᱠᱟᱛᱮᱫ ᱡᱮᱞ ᱨᱮᱭ ᱥᱟᱢᱵᱟᱣ ᱟᱠᱟᱫ ᱠᱚᱣᱟ᱾ ᱟᱨᱦᱚᱸ ᱛᱤᱱᱟᱹᱜ ᱫᱤᱱ ᱢᱟᱲᱟᱝ ᱨᱮ ᱱᱚᱜᱼᱚᱭ ᱧᱮᱞ ᱧᱟᱢ ᱞᱮᱱᱟ ᱫᱚ ᱚᱱᱟ ᱥᱩᱨ ᱨᱮ ᱢᱮᱱᱟᱜ ᱠᱷᱚᱲᱵᱚᱸᱫᱽ ᱢᱟᱭᱤᱱᱥ, OMCᱭᱟᱜ ᱢᱟᱭᱤᱱᱥ ᱜᱮ, ᱚᱸᱰᱮ ᱦᱚᱸ ᱱᱤᱡᱩᱠᱛᱤ ᱮᱢᱟ ᱠᱚᱣᱟᱭ ᱢᱮᱱᱛᱮ ᱢᱮᱱ ᱞᱮᱜᱼᱟ, ᱢᱮᱱᱠᱷᱟᱱ ᱱᱤᱡᱩᱠᱛᱤ ᱵᱟᱭ ᱮᱢᱟ ᱞᱮᱫ ᱠᱚᱣᱟ᱾ ᱡᱟᱦᱟᱸ ᱤᱫᱤ ᱠᱟᱛᱮ ᱦᱚᱲ ᱠᱚ ᱯᱨᱚᱴᱮᱥᱴ ᱞᱮᱫ ᱠᱷᱟᱱ ᱚᱸᱰᱮ ᱦᱚᱸ ᱵᱟᱵᱟᱨ ᱦᱚᱲ ᱯᱮ-ᱯᱮ ᱦᱚᱲ ᱛᱟᱭᱚᱢ ᱚᱱᱠᱟ 10-15 ᱡᱚᱱ ᱜᱟᱱᱮ ᱜᱤᱨᱚᱯ ᱥᱟᱹᱛ ᱠᱮᱫ ᱠᱚᱜᱮᱭᱟ ᱢᱮᱱᱛᱮ ᱵᱟᱲᱟᱭ ᱧᱟᱢᱚᱜ ᱠᱟᱱᱟ᱾ ᱥᱤᱫᱷᱟ ᱥᱤᱫᱷᱤ ᱵᱟᱲᱟᱭ ᱧᱟᱢᱚᱜ ᱠᱟᱱᱟ ᱫᱚ ᱢᱟᱭᱤᱱᱥ ᱵᱟᱞᱟ ᱱᱚᱰᱮ ᱪᱟᱹᱞᱩᱭᱟ, ᱟᱯᱮ ᱱᱚᱰᱮ ᱠᱷᱚᱱ ᱞᱟᱜᱟᱜ ᱯᱮ, ᱟᱨ ᱵᱟᱝᱠᱷᱟᱱ ᱫᱚ ᱡᱟᱦᱟᱸᱭ ᱢᱚᱪᱟ ᱯᱮ ᱠᱷᱩᱞᱟᱹᱭᱟ ᱡᱮᱞ ᱯᱮ ᱪᱟᱞᱟᱜᱼᱟ ᱢᱮᱱᱛᱮ ᱱᱚᱝᱠᱟ ᱫᱟᱫᱟᱜᱤᱨᱤ ᱱᱚᱰᱮ ᱧᱮᱞ ᱧᱟᱢᱚᱜ ᱠᱟᱱᱟ᱾